ᱧᱮᱞ ᱯᱮ ᱪᱮᱫ ᱠᱟᱱᱟ ᱱᱚᱣᱟ ᱫᱚ᱾ ᱡᱚᱡᱚ ᱡᱚᱡᱚ ᱦᱮᱲᱮᱢ ᱦᱮᱲᱮᱢ ᱵᱩᱡᱷᱟᱹᱜ ᱠᱟᱱᱟ, ᱞᱟᱹᱰᱩ ᱞᱮᱠᱟ᱾ ᱟᱨ ᱱᱚᱣᱟ ᱧᱮᱞ ᱯᱮ, ᱟᱹᱰᱤ ᱰᱤᱯᱷᱟᱨᱮᱱᱴ ᱰᱤᱯᱷᱟᱨᱮᱱᱴ ᱡᱚ ᱠᱚ ᱟᱹᱠᱷᱨᱤᱧᱟ᱾ ᱱᱚᱣᱟ ᱢᱤᱫᱴᱟᱝ, इसको क्या बोलता है यहाँ पे? हाँ? गिन। ᱵᱟᱭ ᱵᱟᱭ, ᱵᱟᱭ ᱵᱟᱭ᱾ ᱡᱟᱢᱥᱮᱫᱽᱯᱩᱨ ᱨᱮ ᱦᱤᱱᱫᱩ ᱢᱩᱥᱚᱞᱢᱟᱱᱟᱜ ᱫᱟᱝᱜᱟ ᱥᱮᱱᱚᱜ ᱠᱟᱱᱟ, ᱛᱚ ᱚᱱᱟ ᱠᱷᱟᱹᱛᱤᱨ ᱯᱩᱨᱟᱹ ᱡᱟᱢᱥᱮᱫᱽᱯᱩᱨ ᱨᱮ ᱯᱩᱨᱟᱹ ᱤᱭᱟᱹ ᱟᱠᱟᱫᱼᱟ ᱠᱚ, ᱪᱮᱫ ᱠᱚ ᱢᱮᱛᱟᱜᱟᱜᱼᱟ, ᱤᱱᱴᱟᱨᱱᱮᱴ ᱠᱚ ᱵᱚᱱᱫᱚ ᱟᱠᱟᱫᱼᱟ ᱠᱤ ᱫᱟᱝᱜᱟ ᱡᱟᱹᱥᱛᱤ ᱟᱞᱚ ᱦᱩᱭᱩᱜ ᱢᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱛᱮᱦᱮᱧ ᱫᱚ ᱰᱮᱴ ᱫᱚ ᱛᱤᱱᱟᱹᱜ, 10 ᱭᱟ 11, ᱦᱤᱲᱤᱧ ᱟᱠᱟᱫᱟᱹᱧ, 10 ᱛᱟᱹᱨᱤᱠᱷ ᱠᱟᱱᱟ ᱥᱮ 11 ᱛᱟᱹᱨᱤᱠᱷ ᱠᱟᱱᱟ, ᱵᱟᱴ ᱛᱮᱦᱮᱧ ᱫᱚ ᱢᱟᱱᱰᱮ ᱠᱟᱱᱟ᱾ ᱦᱚᱞᱟ ᱥᱟᱱᱰᱮ ᱛᱟᱦᱮᱸ ᱞᱮᱱᱟ, ᱴᱨᱟᱠᱤᱝ ᱠᱷᱚᱱ ᱟᱬᱜᱚ ᱯᱚᱨᱮ ᱦᱚᱞᱟ ᱥᱟᱱᱰᱮ ᱫᱚ ᱱᱚᱣᱟ ᱢᱟᱨᱠᱮᱴ ᱠᱚᱦᱚᱸ ᱵᱚᱱᱫ ᱛᱟᱦᱮᱸ ᱞᱮᱱᱟ᱾ ᱟᱨ ᱤᱧ ᱢᱟ ᱯᱷᱨᱟᱭᱰᱮᱧ ᱦᱮᱡ ᱞᱮᱱᱟ, ᱯᱷᱨᱟᱭᱰᱮ ᱦᱚᱸ ᱱᱚᱰᱮ ᱢᱟᱨᱠᱮᱴ ᱵᱚᱱᱫ ᱛᱟᱦᱮᱸ ᱞᱮᱱᱟ, ᱥᱮᱴᱟᱨᱰᱮ ᱢᱟ ᱪᱮᱛᱟᱱᱤᱧ ᱥᱮᱱ ᱞᱮᱱᱟ, ᱥᱟᱱᱰᱮ ᱢᱟ ᱦᱚᱞᱟᱧ ᱦᱮᱡ ᱮᱱᱟ, ᱢᱟᱨᱠᱮᱴ ᱵᱚᱱᱫ ᱛᱟᱦᱮᱸ ᱞᱮᱱᱟ᱾ ᱥᱟᱱᱰᱮ ᱫᱚ ᱦᱚᱞᱟ ᱯᱩᱨᱟᱹ ᱡᱟᱸᱜᱟ ᱯᱩᱨᱟᱹ ᱦᱟᱹᱥᱩᱧ ᱠᱟᱱ ᱛᱟᱦᱮᱸᱫ, ᱛᱚ ᱯᱩᱨᱟᱹ ᱨᱮᱥᱴ ᱱᱚᱰᱮᱧ ᱤᱫᱤᱭᱮᱫ ᱛᱟᱦᱮᱸᱫ᱾ ᱟᱨ ᱛᱮᱦᱮᱧ ᱠᱟᱹᱴᱤᱡ ᱠᱚᱢ ᱧᱚᱜ ᱠᱟᱱᱟ ᱡᱟᱸᱜᱟ ᱦᱟᱹᱥᱩ ᱠᱚ᱾ ᱟᱨ ᱦᱚᱞᱟ ᱫᱚ ᱯᱩᱨᱟᱹ ᱛᱟᱲᱟᱢ ᱜᱮ ᱵᱟᱹᱧ ᱛᱟᱲᱟᱢ ᱫᱟᱲᱮᱭᱟᱜ ᱠᱟᱱ ᱛᱟᱦᱮᱸᱫ᱾ ᱟᱨ ᱩᱱᱟᱹᱜ ᱥᱟᱺᱜᱤᱧ ᱛᱟᱲᱟᱢ ᱥᱮ ᱛᱤᱥ ᱦᱚᱸ ᱵᱟᱹᱧ, ᱩᱱᱟᱹᱜ ᱵᱩᱨᱩ ᱫᱚ ᱩᱱᱟᱹᱜ ᱪᱚᱴ ᱫᱚ ᱵᱟᱹᱧ ᱫᱮᱡ ᱞᱮᱱᱟ᱾ ᱟᱨ ᱪᱮᱫ ᱠᱚ ᱢᱮᱱᱟ, ᱱᱤᱛᱚᱝ ᱦᱟᱸᱜ ᱤᱧ ᱢᱤᱱᱟᱹᱧᱟ ᱪᱮᱫ ᱵᱤᱥᱢᱟ ᱨᱮ, ᱵᱤᱥᱢᱟ ᱠᱷᱚᱱ ᱠᱳᱦᱤᱢᱟᱧ ᱥᱮᱱᱚᱜᱼᱟ᱾ ᱢᱟᱲᱟᱝ ᱛᱤᱧ ᱯᱞᱟᱱ ᱛᱟᱦᱮᱸ ᱞᱮᱱᱟ ᱠᱤ ᱤᱧ ᱱᱟᱛᱮ ᱢᱚᱱᱤᱯᱩᱨ ᱯᱟᱥᱴᱟᱧ ᱥᱮᱱᱚᱜᱼᱟ, ᱵᱟᱴ ᱢᱚᱱᱤᱯᱩᱨ ᱱᱤᱛᱚᱝ ᱵᱟᱹᱧ ᱥᱮᱱᱚᱜ ᱠᱟᱱᱟ, ᱪᱮᱫᱟᱜ ᱥᱮ ᱢᱚᱱᱤᱯᱩᱨ ᱟᱨ ᱦᱟᱱᱛᱮ ᱚᱱᱟ ᱯᱟᱥᱴᱟ ᱟᱨ ᱵᱟᱨᱭᱟ ᱯᱮᱭᱟ ᱥᱴᱮᱴ ᱫᱚ ᱛᱟᱭᱚᱢ ᱛᱮ ᱤᱧ ᱮᱠᱥᱯᱞᱳᱨᱟ, ᱱᱟᱜᱟᱞᱮᱱᱰ ᱵᱮᱥ ᱴᱷᱤᱠ ᱤᱧ ᱮᱠᱥᱯᱞᱳᱨ ᱞᱮᱜᱮ᱾ ᱟᱨ ᱤᱧ ᱦᱟᱸᱜ ᱠᱳᱦᱤᱢᱟ ᱱᱤᱛᱚᱝ ᱥᱮᱱ ᱠᱟᱛᱮ ᱵᱟᱥ ᱤᱧ ᱥᱟᱵᱟ, ᱢᱚᱱ ᱵᱷᱤᱞᱮᱡᱽ ᱢᱮᱱᱛᱮ, ᱡᱟᱦᱟᱸ ᱴᱷᱮᱱ ᱫᱚ ᱦᱮᱰ ᱦᱟᱱᱴᱤᱝ ᱴᱨᱟᱭᱤᱵᱽ ᱠᱚ ᱛᱟᱦᱮᱱᱟ, ᱢᱟᱱᱮ ᱡᱟᱦᱟᱸᱭ ᱫᱚ ᱢᱟᱲᱟᱝ ᱦᱚᱲ ᱠᱚ ᱜᱚᱡ ᱠᱚ ᱛᱟᱦᱮᱱ ᱚᱸᱰᱮ᱾ ᱟᱨ ᱱᱤᱛᱚᱜ ᱱᱟᱜ ᱤᱧ ᱚᱰᱚᱠᱚᱜ ᱞᱟᱹᱜᱤᱫ᱾ ᱟᱨ ᱱᱚᱣᱟ ᱫᱚ ᱪᱮᱫ ᱠᱚ ᱢᱮᱛᱟᱜᱟᱜᱼᱟ, ᱱᱚᱰᱮ ᱥᱚᱵᱽᱡᱤ ᱫᱚᱠᱟᱱ ᱠᱚ ᱞᱟᱜᱟᱣ ᱟᱠᱟᱫᱼᱟ᱾ ᱟᱨ ᱱᱚᱣᱟ ᱫᱚ ᱟᱹᱰᱤ ᱰᱟᱥᱴᱤ ᱮᱨᱤᱭᱟ ᱠᱟᱱᱟ, ᱢᱟᱱᱮ ᱥᱚᱠᱛᱚ ᱫᱷᱩᱲᱤ ᱚᱴᱟᱝᱚᱜᱼᱟ ᱱᱚᱰᱮ᱾ ᱟᱨ ᱱᱤᱛᱚᱝ ᱱᱟᱦᱟᱜ ᱱᱚᱰᱮ ᱞᱟᱹᱭ ᱦᱚᱴᱚ ᱠᱟᱛᱮ ᱚᱰᱚᱠ ᱦᱩᱭᱩᱜᱼᱟ᱾ ᱱᱚᱣᱟ ᱟᱹᱰᱤ ᱞᱳᱠᱟᱞ ᱮᱨᱤᱭᱟ ᱠᱟᱱᱟ, ᱢᱟᱱᱮ ᱦᱚᱞᱟ ᱥᱟᱱᱰᱮ ᱛᱟᱦᱮᱸ ᱞᱮᱱᱟ, ᱯᱩᱨᱟᱹ ᱨᱮᱸᱜᱮᱡ ᱛᱤᱧ ᱛᱟᱦᱮᱸ ᱞᱮᱱᱟ, ᱚᱠᱟ ᱫᱚᱠᱟᱱ ᱦᱚᱸ ᱠᱷᱩᱞᱟᱹ ᱜᱮ ᱵᱟᱝ ᱛᱟᱦᱮᱸ ᱞᱮᱱᱟ᱾ चलो, जा रहे हैं हम, बाय बाय। हाँ, thank you. ᱛᱚ ᱯᱷᱟᱭᱱᱟᱞᱤ ᱤᱧ ᱥᱮᱴᱮᱨ ᱠᱟᱹᱱᱟᱹᱧ ᱠᱳᱦᱤᱢᱟ ᱨᱮ᱾ ᱟᱨ ᱠᱳᱦᱤᱢᱟ ᱵᱟᱨᱮ ᱛᱮ ᱫᱷᱚᱨᱚᱧ ᱞᱟᱹᱭᱟ, ᱠᱳᱦᱤᱢᱟ ᱫᱚ ᱱᱟᱜᱟᱞᱮᱱᱰ ᱨᱮᱭᱟᱜ ᱠᱮᱯᱤᱴᱟᱞ ᱥᱤᱴᱤ ᱠᱟᱱᱟ ᱟᱨ ᱥᱮᱠᱮᱱᱰ ᱞᱟᱨᱡᱮᱥᱴ ᱥᱤᱴᱤ ᱠᱟᱱᱟ᱾ ᱟᱨ ᱯᱷᱟᱥᱴ ᱞᱟᱨᱡᱮᱥᱴ ᱥᱤᱴᱤ ᱫᱚ ᱦᱩᱭᱩᱜ ᱠᱟᱱᱟ ᱪᱮᱫ, ᱫᱤᱢᱟᱯᱩᱨᱟ᱾ ᱟᱨ ᱫᱤᱢᱟᱯᱩᱨᱟ ᱨᱮᱜᱮ ᱮᱭᱟᱨᱯᱳᱨᱴ ᱦᱚᱸ ᱢᱮᱱᱟᱜᱼᱟ᱾ ᱟᱨ ᱱᱚᱰᱮ ᱢᱤᱫᱴᱟᱝ ᱮᱥᱤᱭᱟ ᱨᱮᱭᱟᱜ ᱡᱚᱛᱚ ᱠᱷᱚᱱ ᱜᱨᱤᱱᱮᱥᱴ, ᱢᱚᱛᱞᱚᱵ ᱜᱨᱤᱱᱮᱥᱴ ᱵᱷᱤᱞᱮᱡᱽ ᱦᱚᱸ ᱱᱚᱰᱮ ᱜᱮ ᱢᱮᱱᱟᱜᱼᱟ, ᱠᱳᱦᱤᱢᱟ ᱨᱮᱜᱮ᱾ ᱟᱨ ᱱᱚᱰᱮ ᱞᱟᱜᱽᱵᱷᱟᱜᱽ 1 ᱢᱤᱞᱤᱭᱚᱱ ᱠᱷᱚᱱ 1 ᱢᱤᱞᱤᱭᱚᱱ ᱯᱞᱟᱥ ᱦᱚᱲ ᱠᱚ ᱛᱟᱦᱮᱱᱟ ᱠᱳᱦᱤᱢᱟ ᱨᱮ᱾ ᱟᱨ ᱪᱮᱫ ᱤᱧ ᱞᱟᱹᱭᱟ, ᱢᱟᱨᱠᱮᱴ ᱢᱟ ᱱᱚᱝᱠᱟ ᱯᱮ ᱧᱮᱞᱮᱜᱼᱟ, ᱱᱚᱰᱮ ᱠᱷᱚᱱ ᱦᱟᱸᱜ ᱜᱟᱹᱰᱤ ᱥᱟᱵ ᱠᱟᱛᱮ ᱦᱟᱸᱜ ᱤᱧ ᱥᱮᱱᱚᱜᱼᱟ ᱱᱟᱦᱟᱜ ᱢᱚᱱ ᱰᱤᱥᱴᱨᱤᱠᱴ, ᱵᱟᱴ ᱵᱟᱹᱧ ᱵᱟᱲᱟᱭᱟ ᱱᱟᱦᱟᱜ ᱱᱚᱰᱮ ᱠᱷᱚᱱ ᱴᱮᱠᱥᱤ ᱥᱟᱵ ᱠᱟᱛᱮ ᱢᱚᱱ ᱰᱤᱥᱴᱨᱤᱠᱴ ᱚᱠᱟᱨᱮ ᱵᱚᱥ ᱧᱟᱢᱚᱜᱼᱟ ᱚᱸᱰᱮ ᱱᱟᱦᱟᱜ ᱤᱧ ᱥᱮᱱᱚᱜᱼᱟ᱾ ᱛᱟᱨᱯᱚᱨᱮ ᱚᱸᱰᱮ ᱠᱷᱚᱱ ᱦᱟᱸᱜ ᱜᱟᱹᱰᱤ ᱵᱚᱥ ᱤᱧ ᱥᱟᱵᱟ ᱱᱟᱦᱟᱜ ᱢᱚᱱ ᱰᱤᱥᱴᱨᱤᱠᱴ ᱵᱟᱠᱷᱨᱟ, 12-13 ᱜᱷᱚᱱᱴᱟ ᱡᱟᱨᱱᱤ ᱛᱟᱦᱮᱱᱟ ᱱᱟᱦᱟᱜ᱾ ᱛᱚ ᱚᱱᱟ ᱢᱟᱲᱟᱝ ᱨᱮ ᱩᱭᱦᱟᱹᱨ ᱠᱮᱜᱼᱟᱹᱧ ᱡᱮ ᱠᱟᱹᱴᱤᱡ ᱡᱟᱦᱟᱱᱟᱜ ᱜᱮ ᱡᱚᱢ ᱵᱟᱲᱟᱭᱟᱹᱧ᱾ ᱛᱚ ᱱᱚᱰᱮ ᱢᱤᱫᱴᱟᱝ ᱵᱤᱨᱭᱟᱱᱤ ᱫᱚᱠᱟᱱ ᱢᱮᱱᱟᱜᱼᱟ, ᱚᱸᱰᱮ ᱤᱧ ᱥᱮᱱᱚᱜ ᱠᱟᱱᱟ ᱜᱩᱜᱩᱞ ᱨᱮ ᱥᱟᱨᱪ ᱠᱟᱛᱮ᱾ ᱵᱤᱨᱭᱟᱱᱤ ᱡᱚᱢ ᱧᱚᱜ ᱦᱩᱭᱩᱜᱼᱟ, ᱟᱹᱰᱤ ᱫᱤᱱ ᱠᱷᱚᱱ ᱵᱮᱥ ᱡᱚᱢ ᱵᱟᱭ ᱦᱩᱭ ᱟᱠᱟᱱᱟ᱾ ᱛᱚ ᱧᱮᱞ ᱤᱭᱟᱹᱧ᱾ ᱟᱨ ᱥᱤᱴᱤ ᱠᱤᱪᱷᱤ ᱢᱟᱲᱟᱝ ᱥᱮᱫ ᱱᱚᱝᱠᱟ ᱧᱮᱞᱚᱜ ᱠᱟᱱᱟ᱾ ᱟᱨ ᱞᱟᱜᱽᱵᱷᱟᱜᱽ ᱥᱤᱴᱤ ᱦᱤᱞ ᱥᱴᱮᱥᱚᱱ ᱪᱮᱛᱟᱱ ᱨᱮᱜᱮ ᱱᱚᱛᱮᱱᱟᱜ ᱥᱤᱴᱤ ᱢᱟ ᱛᱟᱦᱮᱱᱟ᱾ ᱛᱚ ᱵᱤᱨᱭᱟᱱᱤ ᱫᱚᱠᱟᱱ ᱢᱟᱲᱟᱝ ᱤᱧ ᱥᱮᱱ ᱞᱮᱱ ᱜᱮ, ᱡᱚᱢ ᱵᱟᱲᱟ ᱠᱟᱛᱮ ᱱᱚᱰᱮ ᱠᱷᱚᱱ ᱴᱮᱠᱥᱤ ᱥᱟᱵ ᱠᱟᱛᱮ ᱵᱚᱱ ᱥᱮᱱᱚᱜᱼᱟ᱾ ᱟᱨ ᱪᱮᱫ, ᱢᱚᱱ ᱰᱤᱥᱴᱨᱤᱠᱴ ᱵᱟᱠᱷᱨᱟ ᱜᱟᱹᱰᱤ ᱚᱠᱟᱨᱮ ᱧᱟᱢᱚᱜᱼᱟ ᱚᱸᱰᱮ᱾ ᱛᱚ ᱪᱚᱞᱚ᱾ ᱯᱷᱟᱭᱱᱟᱞᱤ ᱚᱱᱟ ᱵᱤᱨᱭᱟᱱᱤ ᱫᱚᱠᱟᱱ ᱴᱷᱮᱱᱤᱧ ᱥᱮᱴᱮᱨ ᱟᱠᱟᱱᱟ᱾ ᱱᱚᱰᱮ ᱫᱚ ᱱᱳᱵᱮᱰᱤᱠ ᱤᱱᱰᱤᱭᱟᱱ ᱢᱮᱱᱛᱮ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱩᱱᱤ ᱦᱮᱡ ᱠᱟᱛᱮ ᱡᱚᱢ ᱞᱮᱜᱼᱟ, ᱩᱱᱤᱭᱟᱜ ᱵᱷᱤᱰᱤᱭᱳ ᱨᱤᱧ ᱧᱮᱞ ᱞᱮᱜᱼᱟ᱾ ᱚᱱᱟ ᱠᱷᱟᱹᱛᱤᱨ ᱤᱧ ᱦᱮᱡ ᱮᱱᱟ᱾ ᱟᱨ ᱱᱚᱰᱮ ᱵᱟᱨ ᱯᱨᱚᱠᱟᱨ ᱯᱮ ᱯᱨᱚᱠᱟᱨ ᱵᱤᱨᱭᱟᱱᱤ ᱧᱟᱢᱚᱜᱼᱟ, ᱦᱟᱭᱫᱨᱟᱵᱟᱫᱤ ᱟᱨ ᱪᱮᱫ ᱢᱤᱫᱴᱟᱝ ᱢᱚᱨᱟᱫᱟᱵᱟᱫᱤ ᱵᱤᱨᱭᱟᱱᱤ᱾ ᱛᱚ ᱵᱟᱱᱟᱨ ᱤᱧ ᱴᱮᱥᱴ ᱞᱟᱹᱜᱤᱫ, ᱡᱚᱢ ᱵᱟᱲᱟ ᱠᱟᱛᱮ ᱚᱰᱚᱠ ᱦᱩᱭᱩᱜᱼᱟ᱾ ᱟᱨ ᱢᱟᱲᱟᱝ ᱥᱮᱫ ᱨᱮ ᱥᱤᱴᱤ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱵᱤᱨᱭᱟᱱᱤ ᱰᱤᱯᱪᱤ ᱢᱮᱱᱟᱜᱼᱟ᱾ हैदराबादी कौन सा है भैया इसमें से? ये वाला कौन सा है? मुरादाबाद है। अच्छा, ये हैदराबाद। अच्छा, तो इसमें से मुझे हाफ दीजिए, इसमें से हाफ, खा के देखेगा। ᱵᱤᱨᱭᱟᱱᱤ ᱦᱮᱡ ᱟᱠᱟᱱᱟ, ᱱᱚᱣᱟ ᱫᱚ ᱦᱟᱭᱫᱨᱟᱵᱟᱫᱤ, ᱱᱚᱣᱟ ᱫᱚ ᱢᱚᱨᱟᱫᱟᱵᱟᱫᱤ, ᱵᱟᱱᱟᱨ ᱵᱷᱮᱜᱟᱨ ᱵᱷᱮᱜᱟᱨ ᱜᱮᱭᱟ᱾ ᱡᱚᱢ ᱵᱟᱲᱟ ᱞᱟᱹᱜᱤᱫ ᱚᱰᱚᱠᱚᱜᱼᱟ ᱵᱚᱱ᱾ ᱵᱤᱨᱭᱟᱱᱤ ᱠᱚ ᱡᱚᱢ ᱵᱟᱲᱟ ᱠᱟᱛᱮ ᱚᱰᱚᱠ ᱮᱱᱟᱹᱧ᱾ ᱧᱩᱛᱩᱢ ᱨᱮᱭᱟᱜ ᱜᱮ ᱦᱟᱭᱫᱨᱟᱵᱟᱫᱤ, ᱵᱤᱨᱭᱟᱱᱤ ᱛᱟᱦᱮᱸ ᱞᱮᱱᱟ, ᱵᱟᱴ ᱞᱟᱡ ᱵᱤᱭᱮᱱᱟ, ᱚᱱᱟᱜᱮ ᱢᱟᱨᱟᱝ ᱠᱟᱛᱷᱟ᱾ ᱱᱤᱛᱚᱜ ᱢᱤᱫᱴᱮᱱ ᱴᱮᱠᱥᱤ ᱥᱟᱵ ᱠᱟᱛᱮ ᱥᱮᱱᱚᱜ ᱠᱟᱹᱱᱟᱹᱧ ᱱᱚᱰᱮᱱᱟᱜ ᱵᱚᱥ ᱥᱴᱚᱯ, ᱜᱚᱵᱷᱚᱨᱱᱢᱮᱱᱴ ᱵᱚᱥ ᱥᱴᱚᱯ ᱡᱟᱦᱟᱸ ᱢᱮᱱᱟᱜᱼᱟ, ᱚᱸᱰᱮ ᱠᱷᱚᱱᱟᱜ ᱜᱟᱹᱰᱤ ᱱᱟᱦᱟᱜ ᱤᱧ ᱠᱩᱞᱤ ᱠᱚᱣᱟ᱾ ᱟᱨ ᱞᱟᱜᱽᱵᱷᱟᱜᱽ ᱱᱚᱰᱮᱱᱟᱜ ᱥᱤᱴᱤ ᱫᱚ ᱴᱷᱤᱠ ᱴᱷᱟᱠ ᱜᱮᱭᱟ, ᱢᱟᱱᱮ ᱡᱚᱛᱚ ᱡᱤᱱᱤᱥ ᱜᱮ ᱧᱟᱢᱚᱜᱼᱟ᱾ ᱟᱨ ᱡᱮᱦᱮᱛᱩ ᱠᱮᱯᱤᱴᱟᱞ ᱥᱤᱴᱤ ᱠᱟᱱᱟ, ᱟᱨ ᱛᱷᱚᱲᱟ ᱵᱚᱦᱩᱛ ᱥᱟᱥᱛᱟ ᱣᱟᱞᱟ ᱜᱮᱝᱴᱚᱠ ᱯᱷᱤᱞ ᱦᱚᱸ ᱦᱤᱡᱩᱜᱼᱟ᱾ ᱢᱚᱛᱞᱚᱵ ᱜᱮᱝᱴᱚᱠ ᱫᱚ ᱜᱮᱝᱴᱚᱠ ᱠᱟᱱᱟ, ᱱᱚᱰᱮ ᱦᱚᱸ ᱜᱮᱝᱴᱚᱠ ᱞᱮᱠᱟ ᱜᱮ, ᱢᱟᱱᱮ ᱟᱯ ᱮᱱᱰ ᱰᱟᱣᱩᱱ ᱱᱚᱝᱠᱟ ᱦᱚᱨ ᱢᱮᱱᱟᱜᱼᱟ, ᱟᱨ ᱚᱱᱠᱟ ᱜᱮ ᱵᱤᱞᱰᱤᱝᱥ, ᱢᱟᱱᱮ ᱱᱚᱨᱛᱷ ᱤᱥᱴ ᱨᱮᱢᱟ ᱡᱚᱛᱚ ᱜᱮ ᱚᱱᱠᱟ ᱜᱮ ᱚᱲᱟᱜ ᱛᱟᱦᱮᱸ ᱠᱚᱜᱼᱟ᱾ ᱟᱨ ᱱᱚᱝᱠᱟ ᱯᱮ ᱧᱮᱞ ᱫᱟᱲᱮᱭᱟᱜᱼᱟ, ᱚᱱᱛᱮ ᱪᱚᱴ ᱨᱮ ᱚᱲᱟᱜ ᱢᱮᱱᱟᱜᱼᱟ, ᱟᱨ ᱱᱚᱣᱟ ᱯᱟᱥᱴᱟ ᱨᱮᱦᱚᱸ ᱥᱤᱴᱤ ᱢᱮᱱᱟᱜᱼᱟ᱾ ᱛᱚ ᱱᱚᱰᱮ ᱫᱚ ᱚᱞᱢᱳᱥᱴ, ᱦᱳᱭ, ᱢᱟᱱᱮ ᱱᱚᱝᱠᱟ ᱴᱮᱠᱥᱤ ᱜᱮ ᱥᱮᱱᱚᱜᱼᱟ, ᱵᱟᱭᱤᱠ ᱠᱚ ᱠᱤ ᱨᱤᱠᱥᱟ, ᱚᱴᱳ ᱠᱚ ᱵᱟᱭ ᱧᱟᱢᱚᱜᱼᱟ᱾ ᱟᱨ ᱡᱚᱛᱚ ᱠᱷᱚᱱ ᱡᱟᱹᱥᱛᱤ ᱚᱴᱳ ᱫᱚ ᱧᱟᱢᱚᱜᱼᱟ ᱫᱤᱢᱟᱯᱩᱨ ᱨᱮ᱾ ᱛᱚ ᱧᱮᱞ ᱞᱮᱜᱤᱧ, ᱥᱮᱱ ᱞᱮᱱ ᱜᱤᱧ ᱵᱟᱥ ᱤᱧ ᱧᱟᱢᱮᱫᱼᱟ ᱥᱮ ᱵᱟᱝᱟ, ᱟᱨ ᱵᱟᱝᱠᱷᱟᱱ ᱠᱟᱹᱴᱤᱡ ᱫᱩᱲᱩᱵ ᱠᱟᱛᱮ ᱠᱟᱹᱢᱤ ᱠᱚ ᱢᱮᱱᱟᱜᱼᱟ, ᱮᱰᱤᱴᱤᱝ ᱠᱚ, ᱡᱟᱦᱟᱸ ᱴᱷᱮᱱ ᱜᱮ ᱫᱩᱲᱩᱵ ᱠᱟᱛᱮ ᱯᱷᱟᱸᱠᱟ ᱡᱟᱭᱜᱟ ᱨᱤᱧ ᱠᱚᱨᱟᱣᱟ᱾ ᱛᱟᱨᱯᱚᱨᱮ ᱱᱟᱦᱟᱜ ᱛᱤᱱ ᱡᱚᱠᱷᱚᱱ ᱵᱚᱥ ᱤᱧ ᱧᱟᱢᱮᱫᱼᱟ, ᱵᱟᱝᱠᱷᱟᱱ ᱱᱚᱰᱮ ᱠᱷᱚᱱ ᱫᱤᱢᱟᱯᱩᱨ ᱫᱷᱟᱹᱵᱤᱡ ᱤᱧ ᱥᱮᱱᱚᱜᱼᱟ᱾ ᱟᱨ ᱰᱟᱭᱨᱮᱠᱴ ᱜᱟᱹᱰᱤ ᱧᱟᱢ ᱞᱮᱠᱷᱟᱱ ᱤᱧ ᱵᱮᱴᱟᱨᱚᱜᱼᱟ, ᱦᱩᱱᱟᱹᱝ ᱴᱮᱱᱥᱮᱱ ᱵᱟᱹᱱᱩᱜᱼᱟ, ᱟᱨ ᱥᱤᱫᱷᱟᱹ ᱥᱮᱱ ᱠᱟᱛᱮ ᱢᱚᱱ ᱰᱤᱥᱴᱨᱤᱠᱴ ᱨᱮ ᱦᱩᱱᱟᱹᱝ ᱟᱬᱜᱚᱱᱟ᱾ ᱛᱚ ᱚᱱᱟᱜᱮ, मन डिस्ट्रिक्ट के लिए गाड़ी मिलेगा क्या? मिलेगा, मिलेगा। मिलेगा? नाइट सुपर मिलेगा। आपका घर भी इधर ही है? हाँ, इधर है। अच्छा, अच्छा। इधर कौन सा कौन सा ट्राइब रहता है? इधर पूरा ट्राइब इधर है ना, हम लोग पूरा ट्राइब इधर है। पूरा ट्राइब है? हाँ, पूरा ट्राइब है। अच्छा, अच्छा। बाहर का आदमी भी है, हम लोग इधर नागा का आदमी भी है, सब ट्राइब पूरा। अच्छा, यहाँ पे सबसे बड़ा फेस्टिवल कौन सा होता है वो? हॉर्नबिल। हॉर्नबिल ना? ᱦᱳᱭ᱾ ᱟᱪᱪᱷᱟ, ᱟᱪᱪᱷᱟ᱾ ᱦᱚᱨᱱᱵᱤᱞ ᱱᱚᱰᱮ ᱫᱚ ᱡᱚᱛᱚ ᱠᱷᱚᱱ ᱢᱟᱨᱟᱝ ᱯᱷᱮᱥᱴᱤᱵᱷᱟᱞ ᱢᱮᱱᱟᱜᱼᱟ, ᱱᱚᱜᱼᱚᱭ ᱯᱟᱨᱚᱢ ᱮᱱᱟ, अभी रिसेंट पार हुआ ना? पार हो गया, पार हो गया। पार हो गया। वो कौन से महीने में होता है? दिसंबर 1 तारीख में। दिसंबर 1 तारीख ना? हाँ, दिसंबर 1 तारीख से 10 तारीख। नेक्स्ट 1 तारीख से 10 तारीख। हाँ। तो नेक्स्ट टाइम पूरा 10 दिन के लिए मैं इधर आके रुकेगा। हाँ, ठीक है। दिसंबर का। सब जगह से ट्राइब आता है ना? सब ट्राइब आता है। अच्छा, ठीक है। मैं भी अपना, हम भी ट्राइबल लोग हैं ना, तो हम भी आके प्रेजेंटेशन करेंगे, देखेगा। ठीक है। ठीक है ना? ठीक है। हाँ। टूरिस्ट का आदमी जास्ती आता है ना इधर ना। हाँ। नहीं, अगर मैं एक ट्राइब हूँ, आके मेरा इधर कल्चर को रिप्रेजेंट करूँ तो कर सकता हूँ? कर सकता है, कर सकता कर सकता है ना? कर सकता है। ठीक है, करेगा। ᱱᱮᱠᱥᱴ ᱤᱭᱟᱨ ᱫᱚ ᱤᱧ ᱟᱨ ᱤᱧ ᱨᱮᱱ ᱡᱚᱴᱟᱣ ᱠᱚ, ᱡᱚᱴᱟᱣ ᱠᱟᱛᱮᱧ ᱟᱹᱜᱩ ᱠᱚᱣᱟ, ᱡᱟᱦᱟᱸ ᱟᱵᱚᱣᱟᱜ ᱠᱟᱞᱪᱟᱨ ᱢᱮᱱᱟᱜᱼᱟ ᱚᱱᱟ ᱨᱤᱯᱨᱮᱡᱮᱱᱴ ᱦᱩᱭᱩᱜᱼᱟ ᱱᱚᱰᱮ, ᱠᱤ ᱢᱚᱛᱞᱚᱵ ᱴᱨᱟᱰᱤᱥᱚᱱᱟᱞ ᱠᱚᱥᱴᱤᱭᱩᱢ, ᱴᱨᱟᱰᱤᱥᱚᱱᱟᱞ ᱢᱤᱭᱩᱡᱤᱠ ᱠᱚ ᱡᱟᱦᱟᱸ ᱢᱟᱱᱮ ᱦᱮᱱᱟᱜᱼᱟ, ᱡᱚᱛᱚᱣᱟᱜ ᱮᱱᱮᱡ ᱠᱚ, ᱞᱟᱜᱽᱵᱷᱟᱜᱽ 10 ᱡᱚᱱ ᱜᱨᱩᱯ ᱵᱮᱱᱟᱣ ᱠᱟᱛᱮ ᱦᱮᱡ ᱠᱟᱛᱮ ᱨᱤᱯᱨᱮᱡᱮᱱᱴ ᱞᱮᱠᱷᱟᱱ ᱟᱹᱰᱤ ᱵᱷᱟᱹᱜᱤ ᱦᱩᱭᱩᱜᱼᱟ, ᱩᱭᱦᱟᱹᱨᱤᱧ᱾ ᱟᱨ ᱟᱹᱰᱤ ᱢᱟᱨᱟᱝ ᱢᱟᱱᱮ ᱤᱱᱴᱟᱨᱱᱮᱥᱱᱟᱞ ᱞᱮᱵᱮᱞ ᱨᱮᱱ ᱦᱚᱲ ᱠᱚᱠᱚ ᱦᱤᱡᱩᱜᱼᱟ, ᱡᱟᱦᱟᱸᱭ ᱫᱚ ᱢᱚᱛᱞᱚᱵ ᱪᱮᱫ, ᱯᱷᱳᱴᱳᱜᱨᱟᱯᱷᱟᱨ, ᱵᱷᱤᱰᱤᱭᱳᱜᱨᱟᱯᱷᱟᱨ, ᱰᱚᱠᱩᱢᱮᱱᱴᱟᱨᱤ ᱡᱟᱦᱟᱸᱭ ᱠᱚᱠᱚ ᱵᱮᱱᱟᱣᱟ, ᱟᱨ ᱱᱮᱠᱥᱴ ᱠᱟᱛᱷᱟ ᱦᱩᱭᱩᱜ ᱠᱟᱱᱟ, ᱪᱮᱫ ᱠᱚ ᱢᱮᱛᱟᱜᱟᱜᱼᱟ, ᱡᱟᱦᱟᱸ ᱵᱩᱠᱥ ᱠᱚᱠᱚ ᱵᱮᱱᱟᱣᱟ, ᱩᱱᱠᱩ ᱠᱚ ᱛᱟᱦᱮᱸ ᱠᱚᱜᱼᱟ᱾ ᱟᱨ ᱡᱟᱦᱟᱸᱭ ᱨᱤᱥᱟᱨᱪ ᱮᱫᱟ ᱠᱚ ᱠᱟᱞᱪᱟᱨ ᱵᱟᱨᱮᱛᱮ, ᱩᱱᱠᱩ ᱦᱚᱸᱠᱚ ᱱᱚᱰᱮ ᱠᱚ ᱦᱮᱡ ᱠᱟᱛᱮ ᱩᱱ ᱡᱚᱠᱷᱚᱱ ᱯᱷᱮᱥᱴᱤᱵᱷᱟᱞ ᱧᱮᱞ ᱠᱚ ᱦᱤᱡᱩᱜᱼᱟ, ᱵᱟᱲᱟᱭ ᱥᱟᱱᱟ ᱠᱚᱣᱟ᱾ ᱛᱚ ᱵᱮᱥ ᱴᱟᱭᱤᱢ ᱠᱟᱱᱟ ᱩᱱ ᱡᱚᱠᱷᱟᱜ᱾ ᱫᱷᱚᱨᱚ ᱢᱟᱲᱟᱝ ᱵᱟᱹᱧ ᱵᱟᱲᱟᱭ ᱛᱟᱦᱮᱸᱫ, ᱵᱟᱴ ᱱᱮᱠᱥᱴ ᱤᱭᱟᱨ ᱫᱚ ᱱᱟᱦᱟᱜ ᱤᱧ ᱠᱚᱨᱟᱣᱟ ᱱᱟᱦᱟᱜ᱾ ᱱᱚᱰᱮᱱᱟᱜ ᱵᱟᱥ ᱴᱟᱨᱢᱤᱱᱟᱞ ᱠᱟᱱᱟ ᱱᱚᱣᱟ, ᱵᱟᱥ ᱴᱟᱨᱢᱤᱱᱟᱞ᱾ ᱟᱨ ᱱᱚᱣᱟ ᱵᱟᱥ ᱛᱮ ᱥᱮᱱᱚᱜ ᱞᱟᱹᱜᱤᱫ, ᱟᱨ ᱵᱟᱥ ᱟᱹᱰᱤ ᱵᱷᱟᱹᱜᱤ ᱜᱮᱭᱟ, ᱥᱤᱴ ᱧᱮᱞ ᱠᱮᱫᱟᱹᱧ ᱠᱚᱢᱯᱷᱚᱨᱴᱮᱵᱚᱞ ᱜᱮᱭᱟ᱾ ᱛᱚ ᱯᱷᱟᱭᱱᱟᱞᱤ ᱢᱟᱱᱮ ᱠᱳᱦᱤᱢᱟ ᱠᱷᱚᱱ ᱰᱟᱭᱨᱮᱠᱴ, ᱪᱮᱫ ᱠᱚ ᱢᱮᱛᱟᱜᱼᱟ, ᱢᱚᱱ ᱰᱤᱥᱴᱨᱤᱠᱴ ᱫᱷᱟᱹᱵᱤᱡ ᱵᱚᱥ ᱤᱧ ᱧᱟᱢ ᱟᱠᱟᱫᱼᱟ᱾ ᱵᱟᱴ ᱴᱤᱠᱤᱴ ᱵᱟᱹᱧ ᱨᱤᱡᱟᱨᱵᱷᱮᱥᱚᱱ ᱞᱮᱫᱼᱟ, ᱛᱚ ᱟᱡ ᱮ ᱢᱮᱱᱮᱫᱼᱟ ᱱᱤᱛᱚᱝ ᱦᱚᱲ ᱟᱞᱚ ᱠᱚ ᱵᱟᱲᱟᱭ ᱢᱟ, ᱞᱟᱹᱭ ᱢᱟ ᱡᱮ ᱤᱧ ᱠᱷᱚᱱᱟᱜ ᱤᱧ ᱥᱮᱱᱚᱜ ᱠᱟᱱᱟ, ᱪᱮᱫ, ᱫᱤᱢᱟᱯᱩᱨᱟ᱾ ᱟᱨ ᱵᱟᱝᱠᱷᱟᱱ ᱦᱚᱲ ᱠᱚ ᱨᱟᱹᱜᱤᱜᱼᱟ, ᱪᱮᱫᱟᱜ ᱥᱮ ᱟᱰᱵᱷᱟᱱᱥ ᱨᱮᱠᱚ ᱵᱩᱠᱤᱝ ᱠᱟᱜᱼᱟ ᱥᱮ, ᱥᱤᱴ ᱵᱟᱠᱚ ᱮᱢᱚᱜᱼᱟ᱾ ᱛᱚ ᱥᱤᱴ ᱢᱟᱧ ᱧᱟᱢ ᱟᱠᱟᱫᱼᱟ, ᱵᱮᱜᱽ ᱠᱚᱧ ᱫᱚᱦᱚ ᱦᱚᱴᱚ ᱟᱠᱟᱫᱼᱟ᱾ ᱟᱨ ᱱᱚᱣᱟ ᱫᱚ ᱟᱨᱟᱣᱩᱱᱰ ᱠᱳᱦᱤᱢᱟ ᱥᱤᱴᱤ ᱠᱟᱱᱟ, ᱱᱚᱛᱮ ᱨᱮ ᱡᱟᱦᱟᱸ ᱯᱮ ᱧᱮᱞᱮᱜᱼᱟ᱾ ᱟᱨ ᱵᱚᱥ ᱴᱟᱨᱢᱤᱱᱟᱞ ᱫᱚ ᱠᱟᱹᱴᱤᱡ ᱥᱟᱺᱜᱤᱧ ᱨᱮᱠᱚ ᱵᱮᱱᱟᱣ ᱟᱠᱟᱫᱼᱟ᱾ ᱛᱚ ᱪᱮᱫ ᱤᱧ ᱢᱮᱱᱟ, ᱱᱚᱰᱮ ᱫᱚ ᱱᱟᱦᱟᱜ ᱰᱤᱥᱮᱢᱵᱚᱨ ᱨᱮ ᱱᱟᱦᱟᱜ ᱵᱚᱱ ᱦᱤᱡᱩᱜᱼᱟ ᱱᱟᱦᱟᱜ, ᱟᱨ ᱫᱩᱥᱨᱟᱹ ᱩᱭᱦᱟᱹᱨᱮᱜᱼᱟᱹᱧ, ᱰᱤᱥᱮᱢᱵᱚᱨ 1 ᱛᱟᱹᱨᱤᱠᱷ ᱪᱮ, ᱦᱳᱭ, ᱰᱤᱥᱮᱢᱵᱚᱨ 1 ᱛᱟᱹᱨᱤᱠᱷ ᱨᱮ᱾ ᱛᱚ ᱫᱮᱞᱟ ᱵᱚᱱ ᱪᱮᱫ ᱠᱚ ᱢᱮᱛᱟᱜᱼᱟ, ᱢᱚᱱ ᱰᱤᱥᱴᱨᱤᱠᱴ ᱵᱚᱱ ᱥᱮᱱ ᱞᱮᱱ ᱜᱮ᱾ ᱮᱠᱪᱩᱭᱮᱞ ᱨᱮ ᱱᱤᱛᱚᱝ ᱤᱧ ᱥᱮᱴᱮᱨ ᱟᱠᱟᱫ ᱫᱤᱢᱟᱯᱩᱨ, ᱵᱟᱥ ᱛᱤᱧ ᱛᱟᱭᱚᱢ ᱨᱮ ᱛᱤᱸᱜᱩ ᱟᱠᱟᱱᱟ᱾ ᱟᱨ ᱮᱠᱪᱩᱭᱮᱞᱤ ᱤᱧ ᱵᱷᱟᱹᱵᱤᱭᱮᱫ ᱛᱟᱦᱮᱱ 12 ᱜᱷᱚᱱᱴᱟ ᱜᱟᱱ ᱯᱟᱞᱮ, 12 ᱜᱷᱚᱱᱴᱟ ᱵᱷᱤᱛᱨᱤ ᱨᱮ ᱤᱧ ᱥᱮᱴᱮᱨᱟ, ᱵᱟᱴ ᱛᱮᱦᱮᱧ 1 ᱵᱟᱡᱮᱧ ᱫᱩᱲᱩᱵ ᱟᱠᱟᱱᱟ, ᱜᱟᱯᱟ ᱥᱮᱛᱟᱜ 6-7 ᱵᱟᱡᱮ ᱥᱮᱴᱮᱨᱟ, ᱢᱟᱱᱮ ᱞᱟᱜᱽᱵᱷᱟᱜᱽ 18-19 ᱜᱷᱚᱱᱴᱟ ᱦᱩᱭᱩᱜ ᱠᱟᱱᱟ ᱯᱩᱨᱟᱹ ᱡᱟᱨᱱᱤ᱾ ᱤᱧᱟᱹᱜ ᱞᱟᱥᱴ ᱴᱟᱭᱤᱢ ᱡᱚᱛᱚ ᱠᱷᱚᱱ ᱞᱚᱝ ᱴᱟᱭᱤᱢ ᱵᱟᱥ ᱡᱟᱨᱱᱤ ᱫᱚ ᱛᱟᱦᱮᱸ ᱞᱮᱱᱟ ᱛᱟᱱᱡᱟᱱᱤᱭᱟ ᱴᱩ ᱵᱩᱨᱩᱱᱰᱤ᱾ ᱟᱨ ᱚᱱᱟ ᱫᱚ ᱛᱤᱱᱟᱹᱜ, 2 ᱫᱤᱱ ᱛᱟᱦᱮᱸ ᱞᱮᱱᱟ ᱯᱟᱞᱮᱫ, 2 ᱫᱤᱱ ᱟᱫᱷᱟ ᱜᱟᱱ᱾ ᱛᱟᱨᱯᱚᱨᱮ ᱫᱚ ᱟᱨ ᱩᱱᱟᱹᱜ ᱥᱟᱺᱜᱤᱧ ᱵᱟᱹᱧ ᱥᱮᱱ ᱟᱠᱟᱱᱟ᱾ ᱟᱹᱰᱤ ᱫᱤᱱ ᱯᱚᱨᱮ ᱵᱟᱥ ᱛᱮ ᱩᱱᱟᱹᱜ ᱥᱟᱺᱜᱤᱧ ᱤᱧ ᱴᱨᱟᱵᱷᱮᱞᱮᱜᱼᱟ᱾ ᱟᱨ ᱱᱚᱣᱟ ᱫᱚ ᱚᱠᱟ ᱫᱤᱢᱟᱯᱩᱨ ᱨᱮᱭᱟᱜ ᱞᱳᱠᱟᱞ ᱮᱨᱤᱭᱟ ᱠᱟᱱᱟ᱾ ᱟᱨ ᱧᱤᱫᱟᱹ ᱱᱟᱦᱟᱜ ᱡᱟᱦᱟᱱᱟᱜ ᱜᱮ ᱱᱟᱦᱟᱜ ᱤᱧ ᱡᱚᱢᱟ ᱱᱟᱦᱟᱜ ᱰᱷᱟᱵᱟ ᱠᱚᱨᱮ, ᱚᱠᱟᱨᱮ ᱛᱤᱸᱜᱩᱭᱮᱜᱼᱟ ᱱᱟᱦᱟᱜ, ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱥᱮᱛᱟᱜ ᱵᱚᱱ ᱧᱟᱯᱟᱢᱟ ᱢᱚᱱ ᱰᱤᱥᱴᱨᱤᱠᱴ ᱨᱮ᱾ ᱢᱚᱨᱱᱤᱝ, ᱥᱟᱹᱜᱩᱱ ᱥᱮᱛᱟᱜ ᱥᱟᱱᱟᱢ ᱠᱚ᱾ ᱟᱨ ᱥᱟᱹᱜᱩᱱ ᱫᱟᱨᱟᱢᱮᱫ ᱯᱮᱭᱟᱹᱧ ᱡᱚᱛᱚ ᱦᱚᱲ ᱢᱚᱱ ᱰᱤᱥᱴᱨᱤᱠᱴ ᱨᱮ᱾ ᱟᱨ ᱱᱚᱣᱟ ᱫᱚ ᱦᱩᱭᱩᱜ ᱠᱟᱱᱟ ᱢᱚᱱ ᱰᱤᱥᱴᱨᱤᱠᱴ, ᱥᱮᱴᱮᱨ ᱟᱠᱟᱱᱟᱹᱧ᱾ ᱱᱚᱰᱮ ᱛᱤᱧ ᱜᱟᱹᱰᱤ ᱢᱮᱱᱟᱜᱼᱟ ᱟᱨ ᱱᱚᱣᱟ ᱫᱚ ᱢᱚᱱ ᱰᱤᱥᱴᱨᱤᱠᱴ᱾ ᱟᱨ ᱱᱚᱰᱮ ᱦᱚᱨ ᱡᱟᱦᱟᱸ ᱦᱚᱞᱟ ᱧᱤᱫᱟᱹ ᱯᱩᱨᱟᱹ ᱨᱟᱹᱯᱩᱫ ᱦᱚᱨᱛᱮ ᱦᱮᱡ ᱟᱠᱟᱱᱟᱹᱧ᱾ ᱤᱧᱟᱹᱜ ᱡᱟᱦᱟᱸ ᱦᱟᱞᱚᱛ ᱢᱮᱱᱟᱜᱼᱟ, ᱧᱤᱫᱟᱹ ᱡᱟᱹᱯᱤᱫ ᱜᱮ ᱵᱟᱹᱧ ᱡᱟᱹᱯᱤᱫ ᱞᱮᱫᱟ᱾ ᱥᱮᱛᱟᱜ ᱱᱚᱰᱮ ᱜᱟᱹᱰᱤ ᱦᱮᱡ ᱠᱟᱛᱮ ᱛᱤᱸᱜᱩ ᱠᱮᱫ ᱠᱷᱟᱱ ᱱᱚᱰᱮ ᱡᱟᱹᱯᱤᱫ ᱧᱚᱜ ᱞᱮᱫᱟᱹᱧ ᱜᱟᱹᱰᱤ ᱨᱮᱜᱮ᱾ ᱛᱟᱨᱯᱚᱨᱮ ᱱᱤᱛᱚᱝ ᱵᱮᱨᱮᱫ ᱠᱟᱛᱮ ᱦᱟᱸᱜ ᱤᱧ ᱥᱮᱱᱚᱜ ᱠᱟᱱᱟ ᱱᱟᱦᱟᱜ᱾ ᱦᱮᱡ ᱥᱚᱸᱜᱮ ᱥᱚᱸᱜᱮ ᱥᱮᱛᱟ ᱠᱚ ᱞᱟᱜᱟᱭᱤᱧ ᱠᱟᱱᱟ᱾ ᱟᱨ ᱱᱚᱰᱮ ᱧᱮᱞ ᱞᱮᱜᱤᱧ ᱦᱳᱴᱮᱞ ᱢᱟ ᱱᱟᱦᱟᱜ ᱠᱚ ᱞᱟᱹᱭᱮᱫᱼᱟ, ᱞᱟᱹᱭ ᱟᱹᱰᱤ ᱤᱡᱤ ᱵᱟᱝ ᱠᱟᱱᱟ, ᱪᱮᱫᱟᱜ ᱥᱮ ᱟᱹᱰᱤ ᱞᱳᱠᱟᱞ ᱮᱨᱤᱭᱟ ᱠᱟᱱᱟ, ᱟᱹᱰᱤ ᱞᱳᱠᱟᱞ ᱮᱨᱤᱭᱟ ᱠᱟᱱᱟ ᱱᱚᱣᱟ ᱫᱚ᱾ ᱢᱟᱱᱮ ᱩᱱᱟᱹᱜ ᱵᱷᱤᱛᱤᱨ ᱨᱮᱠᱚ ᱛᱟᱦᱮᱱ ᱠᱟᱱᱟ ᱦᱚᱲ, ᱵᱟᱯ ᱨᱮ ᱵᱟᱯ᱾ ᱛᱚ ᱫᱮᱞᱟ ᱵᱚᱱ᱾ ᱮᱠᱪᱩᱭᱮᱞᱤ ᱱᱚᱰᱮ ᱵᱟᱡᱟᱨ ᱴᱷᱮᱱᱤᱧ ᱦᱮᱡ ᱞᱮᱱᱟ, ᱟᱨ ᱱᱚᱣᱟ ᱡᱚ ᱧᱮᱞ ᱯᱮ ᱪᱮᱫ ᱠᱟᱱᱟ ᱱᱚᱣᱟ ᱫᱚ᱾ ᱡᱚᱡᱚ ᱡᱚᱡᱚ ᱦᱮᱲᱮᱢ ᱦᱮᱲᱮᱢ ᱵᱩᱡᱷᱟᱹᱜ ᱠᱟᱱᱟ, ᱞᱟᱹᱰᱩ ᱞᱮᱠᱟ᱾ ᱟᱨ ᱱᱚᱣᱟ ᱧᱮᱞ ᱯᱮ, ᱟᱹᱰᱤ ᱰᱤᱯᱷᱟᱨᱮᱱᱴ ᱰᱤᱯᱷᱟᱨᱮᱱᱴ ᱡᱚ ᱠᱚ ᱟᱹᱠᱷᱨᱤᱧᱟ᱾ ᱱᱚᱣᱟ ᱢᱤᱫᱴᱟᱝ, इसको क्या बोलता है यहाँ पे? हाँ? गिन। गिन। तो कहाँ से लाता है इसको? हाँ? मिलेगा। ᱱᱚᱣᱟ ᱫᱚ ᱢᱤᱫ ᱵᱟᱹᱴᱤ 50 ᱴᱟᱠᱟ, ᱱᱚᱣᱟ ᱫᱚ 20 ᱴᱟᱠᱟ, ᱚᱱᱟᱜᱮ᱾ चलो, अच्छा लगा। Bye bye. Bye bye. ᱱᱚᱰᱮ ᱦᱚᱸ ᱪᱮᱫ ᱠᱚᱪᱚ ᱠᱚ ᱦᱟᱴ ᱟᱠᱟᱜᱼᱟ᱾ ᱱᱚᱜᱼᱚ ᱱᱚᱣᱟ ᱟᱲᱟᱜ ᱪᱮᱫ ᱠᱟᱱᱟ ᱞᱟᱹᱭ ᱢᱮ? ये कितना करके ये? हाँ? कितना? ᱱᱚᱰᱮ ᱵᱷᱩᱜᱟᱹᱜ ᱜᱮᱭᱟ, ᱧᱮᱞᱟ ᱡᱟᱦᱟᱸᱭ ᱫᱚ ᱧᱩᱛ ᱠᱚᱨᱮ ᱦᱮᱡ ᱟᱠᱟᱱᱟ ᱵᱷᱤᱛᱤᱨ ᱛᱮ᱾ ᱧᱮᱞ ᱯᱮ ᱱᱚᱰᱮ᱾ ᱤᱧ ᱢᱟ ᱵᱞᱚᱜᱤᱝ ᱵᱞᱚᱜᱤᱝ ᱛᱤᱧ ᱥᱮᱱᱚᱜ ᱠᱟᱱᱟ, ᱪᱮᱫ ᱵᱟᱹᱧ ᱱᱚᱰᱮᱧ ᱧᱩᱨᱩᱜᱼᱟ᱾ ᱯᱚᱥᱟᱜ ᱪᱟᱵᱟ ᱟᱠᱟᱱᱟ᱾ ᱱᱚᱣᱟ ᱯᱳᱞ ᱪᱮᱛᱟᱱ ᱨᱮᱫᱚ ᱵᱷᱚᱨᱥᱟ ᱵᱟᱹᱱᱩᱜ ᱟᱹᱱᱤᱡ, ᱡᱟᱹᱯᱩᱫ ᱫᱤᱱ ᱠᱚᱫᱚ ᱧᱩᱨ ᱞᱮ ᱯᱟᱲᱟᱜᱼᱟ᱾ ᱟᱨ ᱱᱚᱰᱮ ᱚᱞᱢᱳᱥᱴ ᱫᱚ ᱢᱩᱥᱚᱞᱢᱟᱱ ᱢᱮᱱᱟᱜ ᱠᱚᱣᱟ, ᱤᱧ ᱱᱳᱴᱤᱥ ᱠᱮᱫ ᱠᱚᱣᱟᱹᱧ ᱱᱚᱣᱟ ᱢᱟᱨᱠᱮᱴ ᱠᱚᱨᱮ ᱥᱩᱨ ᱥᱩᱨ, ᱱᱚᱣᱟ ᱡᱟᱦᱟᱸ ᱫᱷᱟᱨᱮ ᱫᱷᱟᱨᱮ ᱚᱲᱟᱜ ᱠᱚ᱾ ᱱᱚᱣᱟ ᱵᱟᱹᱞᱛᱤᱧ ᱯᱮ ᱧᱮᱞᱮᱜᱼᱟ, ᱵᱟᱹᱞᱛᱤᱧ ᱠᱚ ᱱᱚᱣᱟ ᱠᱚ, ᱱᱚᱣᱟ ᱫᱚ ᱡᱚᱛᱚ ᱵᱮᱱᱟᱣ ᱟᱠᱟᱱᱟ ᱜᱟᱹᱰᱤ ᱨᱮᱭᱟᱜ ᱴᱟᱭᱟᱨ ᱛᱮ, ᱟᱨ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱯᱩᱨᱟᱹ ᱵᱟᱹᱞᱛᱤᱧ ᱦᱚᱸ ᱵᱟᱹᱞᱛᱤᱧ ᱞᱮᱠᱟ ᱧᱮᱞᱚᱜ ᱠᱟᱱᱟ, ᱜᱟᱹᱰᱤ ᱴᱟᱭᱟᱨ ᱨᱮᱭᱟᱜ ᱵᱟᱹᱞᱛᱤᱧ᱾ ᱱᱚᱰᱮ ᱦᱚᱸ ᱪᱮᱫ ᱢᱤᱫᱴᱟᱝ ᱡᱚ ᱢᱮᱱᱟᱜᱼᱟ, ᱤᱧᱟᱹᱜ ᱡᱤᱵᱚᱱ ᱨᱮ ᱱᱚᱝᱠᱟᱱᱟᱜ ᱡᱚ ᱫᱚ ᱵᱟᱹᱧ ᱧᱮᱞ ᱟᱠᱟᱫᱼᱟ, ᱯᱷᱟᱥᱴ ᱴᱟᱭᱤᱢ ᱤᱧ ᱧᱮᱞᱮᱜᱼᱟ᱾ ऐसे ही खाएगा क्या? নাই, নাই, নাই। এই ওপৰতে ৰাখি কেনে খায় না। কেঁচা? এই ওপৰতে অলপ গৰম থাকে না। সেইটো কাৰণে পুৰা পাকি যাব না। পাকি যাব ন? এই কঞ্চা আছে? আৰু গৰম পানীকে ঢালি কেনে অলপ বন্ধ কৰি কিনে এইটো দিলে পাকি যাব। আচ্ছা, আচ্ছা। ᱪᱮᱫ ᱦᱚᱸ ᱥᱤᱵᱤᱞ ᱜᱮ ᱵᱟᱹᱱᱩᱜᱼᱟ᱾ Mei, mei yak tong a. ᱥᱟᱵᱟᱜ ᱜᱮᱭᱟ᱾ कितना करके ये? 50। ᱢᱤᱫᱴᱟᱝ ᱠᱚᱥᱴᱤᱭᱩᱢ ᱫᱚᱠᱟᱱ ᱢᱮᱱᱟᱜᱼᱟ, ᱚᱱᱟ ᱜᱟᱢᱪᱷᱟ ᱨᱮᱭᱟᱜ ᱫᱟᱢ ᱜᱮ ᱠᱚᱲᱟ ᱵᱟᱠᱷᱨᱟ 800 ᱴᱟᱠᱟ᱾ ᱟᱨ ᱱᱚᱣᱟ ᱠᱚᱫᱚ ᱯᱟᱞᱮᱫ ᱟᱨᱦᱚᱸ ᱡᱟᱹᱥᱛᱤ ᱫᱟᱢ ᱜᱮᱭᱟ᱾ ᱱᱚᱣᱟ ᱛᱟᱠᱚ ᱴᱨᱟᱰᱤᱥᱚᱱᱟᱞ ᱠᱚᱥᱴᱤᱭᱩᱢ ᱫᱚᱠᱟᱱ ᱠᱟᱱᱟ, ᱵᱟᱴ ᱜᱟᱢᱪᱷᱟ ᱩᱱᱟᱹᱜ ᱫᱟᱢ, ᱚᱱᱟ ᱡᱟᱦᱟᱸ ᱦᱚᱴᱚᱜ ᱨᱮᱠᱚ ᱟᱠᱟᱭᱟ ᱱᱚᱜᱼᱚ ᱱᱚᱣᱟ, ᱱᱚᱣᱟ ᱫᱟᱢ ᱦᱩᱭᱩᱜ ᱠᱟᱱᱟ 800 ᱴᱟᱠᱟ᱾ ᱟᱹᱰᱤ ᱠᱚᱥᱴᱞᱤ ᱜᱮᱭᱟ, ᱠᱤᱱᱛᱩ ᱟᱵᱚ ᱤᱭᱟᱹ ᱠᱷᱚᱱ ᱦᱚᱸ ᱠᱟᱹᱴᱤᱡ ᱪᱩᱞᱩᱝ ᱠᱚᱥᱴᱞᱤ ᱜᱮᱭᱟ ᱟᱵᱚ ᱤᱭᱟᱹ ᱠᱷᱚᱱ ᱫᱚ, ᱟᱵᱚᱣᱟᱜ ᱠᱚᱥᱴᱤᱭᱩᱢ ᱠᱷᱚᱱ ᱫᱚ᱾ ᱱᱚᱰᱮ ᱡᱩᱣᱮᱞᱟᱨᱤ ᱠᱚᱦᱚᱸ ᱠᱚ ᱫᱚᱦᱚ ᱟᱠᱟᱫᱼᱟ, ᱡᱚᱛᱚ ᱫᱷᱟᱨᱟ ᱜᱮ ᱡᱩᱣᱮᱞᱟᱨᱤ ᱠᱚ ᱱᱚᱣᱟ ᱠᱚᱨᱮ ᱠᱚ ᱟᱠᱟ ᱵᱟᱲᱟ ᱟᱠᱟᱫᱼᱟ᱾ ᱡᱚᱠᱷᱚᱱ ᱦᱟᱸᱜ ᱜᱟᱯᱟ ᱦᱟᱸᱜ ᱟᱹᱛᱩ ᱥᱮᱫ ᱤᱧ ᱥᱮᱱᱚᱜᱼᱟ, ᱩᱱ ᱡᱚᱠᱷᱚᱱ ᱦᱟᱸᱜ ᱟᱠᱚᱣᱟᱜ ᱠᱚᱥᱴᱤᱭᱩᱢ ᱦᱟᱸᱜ ᱦᱚᱨᱚᱜ ᱠᱟᱛᱮᱧ ᱧᱮᱞᱟ᱾ ᱤᱧ ᱴᱷᱮᱱ ᱠᱟᱪᱟ ᱢᱮᱱᱟᱜᱼᱟ, ᱚᱱᱟ ᱠᱚ ᱦᱟᱸᱜ ᱤᱧ ᱦᱚᱨᱚᱜ ᱦᱚᱪᱚ ᱠᱚᱣᱟ ᱦᱟᱸᱜ᱾ ᱦᱚᱨᱚᱜ ᱵᱩᱡᱷᱟᱹᱣᱟ ᱦᱟᱸᱜ ᱡᱚᱛᱚ ᱴᱨᱟᱭᱤᱵᱽ ᱨᱮᱭᱟᱜ ᱜᱮ᱾ ᱟᱨ ᱪᱮᱫ ᱠᱚ ᱦᱟᱸᱜ ᱠᱚ ᱞᱟᱹᱭᱟ, ᱡᱟᱦᱟᱸ ᱞᱮᱠᱟ ᱟᱵᱚ ᱫᱚ ᱞᱩᱝᱜᱤ ᱯᱟᱹᱧᱪᱤ ᱵᱚᱱ ᱢᱮᱛᱟᱜᱟᱜᱼᱟ, ᱭᱟ ᱠᱟᱪᱟ ᱫᱷᱩᱛᱤ ᱟᱨ ᱯᱷᱩᱴᱟᱹ ᱥᱟᱹᱲᱤ, ᱚᱱᱠᱟ ᱪᱮᱫ ᱛᱟᱠᱚ ᱧᱩᱛᱩᱢ ᱱᱚᱣᱟ ᱠᱚᱨᱮᱱᱟᱜ, ᱚᱱᱟ ᱠᱚᱨᱮᱱᱟᱜ ᱤᱧ ᱠᱩᱞᱤ ᱠᱚᱣᱟ ᱦᱟᱸᱜ ᱜᱟᱯᱟ᱾ 8 ᱵᱟᱡᱮ ᱞᱮᱠᱟ ᱱᱚᱰᱮᱧ ᱥᱮᱴᱮᱨᱮᱱᱟ, ᱱᱚᱰᱮ ᱨᱩᱢ ᱤᱧ ᱧᱟᱢ ᱠᱮᱜᱼᱟ᱾ ᱟᱹᱰᱤ ᱜᱟᱱ ᱠᱚᱥᱴᱞᱤ ᱜᱮᱭᱟ, ᱜᱟᱯᱟ ᱠᱷᱚᱱ ᱫᱚ ᱦᱟᱸᱜ ᱟᱹᱛᱩ ᱥᱮᱫ ᱤᱧ ᱩᱴᱷᱟᱹᱣᱟ ᱦᱟᱸᱜ᱾ ᱱᱚᱣᱟ ᱦᱚᱸ ᱮᱠᱪᱩᱭᱮᱞᱤ ᱞᱳᱠᱟᱞ ᱮᱨᱤᱭᱟ ᱠᱟᱱᱟ, ᱵᱟᱴ ᱠᱚᱥᱴᱞᱤ ᱜᱮᱭᱟ᱾ ᱦᱮᱡ ᱠᱟᱛᱮ 8:30 ᱵᱟᱡᱮ ᱡᱟᱹᱯᱤᱫ ᱞᱮᱜᱼᱟᱹᱧ, ᱪᱟ ᱧᱩ ᱠᱟᱛᱮ ᱡᱟᱹᱯᱤᱫ ᱟᱠᱟᱫᱟᱹᱧ, ᱟᱨ ᱤᱭᱟᱹ ᱦᱚᱸ ᱵᱟᱝᱟ, ᱢᱟᱱᱮ ᱞᱟᱧᱪ ᱠᱚ ᱵᱟᱹᱧ ᱠᱚᱨᱟᱣ ᱟᱠᱟᱫ, ᱵᱨᱮᱠᱯᱷᱟᱥᱴ ᱠᱚ ᱪᱮᱫ ᱦᱚᱸ ᱵᱟᱝᱟ, ᱪᱮᱫᱟᱜ ᱥᱮ ᱱᱚᱰᱮ ᱠᱷᱚᱱ ᱢᱟᱨᱠᱮᱴ ᱥᱮᱱᱚᱜᱼᱟ ᱡᱚᱢ ᱵᱟᱲᱟ ᱵᱟᱠᱷᱨᱟ᱾ ᱵᱮᱨᱮᱫ ᱮᱱᱟᱹᱧ 11:30, 12 ᱵᱟᱡᱮ, ᱟᱨ ᱠᱟᱹᱴᱤᱡ ᱚᱱᱟ ᱡᱚᱛᱟ ᱠᱚᱛᱤᱧ ᱤᱭᱟᱹ ᱞᱮᱱᱟ, ᱢᱟᱱᱮ ᱟᱹᱰᱤ ᱵᱟᱭ ᱴᱷᱤᱠ ᱥᱚ ᱠᱟᱱ ᱛᱟᱦᱮᱱᱟ, ᱚᱱᱟ ᱠᱚ ᱥᱟᱯᱷᱟ ᱠᱮᱜ ᱟᱹᱧ ᱛᱤᱧ ᱥᱩ, ᱟᱨ ᱤᱧ ᱦᱚᱸ ᱰᱟᱹᱵᱽᱨᱟᱹ ᱯᱷᱟᱨᱪᱟ ᱵᱟᱲᱟᱭᱮᱱᱟᱹᱧ, ᱪᱮᱫᱟᱜ ᱥᱮ ᱦᱚᱞᱟ ᱵᱚᱥ ᱨᱮ ᱯᱩᱨᱟᱹ ᱫᱷᱩᱲᱤ ᱚᱴᱟᱝᱚᱜ ᱠᱟᱱᱟ, ᱩᱱᱟᱹᱜ ᱵᱟᱭ ᱴᱷᱤᱠ ᱦᱚᱲ ᱛᱟᱦᱮᱸ ᱞᱮᱱᱟ, ᱢᱟᱱᱮ ᱵᱚᱦᱚᱜ ᱠᱷᱟᱨᱟᱯ᱾ ᱛᱟᱨᱯᱚᱨᱮ ᱞᱮᱯᱴᱚᱯ ᱠᱚ ᱪᱟᱨᱡᱽ ᱤᱧ ᱵᱟᱹᱭᱥᱟᱹᱣ ᱞᱮᱜᱼᱟ, ᱵᱟᱴ ᱥᱮᱛᱟᱜ ᱠᱷᱚᱱ 5 ᱵᱟᱡᱮ ᱠᱷᱚᱱ ᱠᱟᱨᱮᱱᱴ ᱵᱟᱹᱱᱩᱜ ᱟᱹᱱᱤᱡ, ᱤᱵᱷᱤᱱᱤᱝ 5 ᱵᱟᱡᱮ ᱫᱷᱟᱹᱵᱤᱡ᱾ ᱛᱚ ᱛᱮᱦᱮᱧ ᱪᱮᱫ ᱞᱮᱠᱟᱨᱮ ᱵᱷᱤᱰᱤᱭᱳᱧ ᱟᱯᱞᱳᱰᱟ ᱚᱱᱟᱜᱮ ᱵᱟᱹᱧ ᱴᱷᱤᱠᱟᱹᱭᱮᱫᱼᱟ᱾ ᱦᱚᱞᱟ ᱦᱚᱸ ᱱᱚᱝᱠᱟᱭᱮᱱᱟ, ᱵᱷᱤᱰᱤᱭᱳᱧ ᱟᱯᱞᱳᱰ ᱠᱮᱜᱼᱟ 5 ᱵᱟᱡᱮ, ᱵᱷᱤᱭᱩ ᱜᱮ ᱵᱟᱭ ᱥᱮᱱ ᱞᱮᱱᱟ᱾ ᱤᱧ ᱠᱟᱹᱧ ᱪᱮᱠᱟᱨᱮ ᱵᱷᱤᱭᱩ ᱵᱟᱭ ᱥᱮᱱᱚᱜ ᱠᱟᱱᱟ ᱛᱮᱦᱮᱧ ᱫᱚ? ᱛᱟᱨᱯᱚᱨᱮ ᱟᱹᱰᱤᱜᱟᱱ ᱠᱚᱱᱯᱷᱤᱭᱩᱡᱽ ᱨᱤᱧ ᱛᱟᱦᱮᱸ ᱞᱮᱱᱟ᱾ ᱛᱟᱨᱯᱚᱨᱮ ᱵᱟᱹᱭ ᱵᱟᱹᱭᱛᱮ ᱡᱚᱴᱟ ᱠᱚᱠᱚ ᱞᱟᱹᱭᱟᱫ ᱞᱤᱧᱟ ᱡᱮ ᱵᱟᱝᱟ ᱡᱟᱢᱥᱮᱫᱽᱯᱩᱨ ᱨᱮ ᱦᱤᱱᱫᱩ ᱢᱩᱥᱚᱞᱢᱟᱱᱟᱜ ᱫᱟᱝᱜᱟ ᱥᱮᱱᱚᱜ ᱠᱟᱱᱟ, ᱛᱚ ᱚᱱᱟ ᱠᱷᱟᱹᱛᱤᱨ ᱯᱩᱨᱟᱹ ᱡᱟᱢᱥᱮᱫᱽᱯᱩᱨ ᱨᱮ ᱯᱩᱨᱟᱹ ᱤᱭᱟᱹ ᱟᱠᱟᱜᱼᱟ ᱠᱚ, ᱪᱮᱫ ᱠᱚ ᱢᱮᱛᱟᱜᱟᱜᱼᱟ, ᱤᱱᱴᱟᱨᱱᱮᱴ ᱠᱚ ᱵᱚᱱᱫᱚ ᱟᱠᱟᱜᱼᱟ ᱠᱤ ᱫᱟᱝᱜᱟ ᱡᱟᱹᱥᱛᱤ ᱟᱞᱚ ᱦᱩᱭᱩᱜ ᱢᱟ ᱢᱮᱱᱛᱮ᱾ ᱯᱩᱨᱟᱹ ᱵᱚᱱᱫ ᱛᱟᱦᱮᱸ ᱞᱮᱱᱟ ᱧᱤᱫᱟᱹ 12 ᱵᱟᱡᱮ ᱠᱷᱚᱱ ᱟᱨᱦᱚᱸ ᱫᱚᱥᱟᱨ ᱦᱤᱞᱳᱜ 11 ᱵᱟᱡᱮ ᱫᱷᱟᱹᱵᱤᱡ, ᱦᱚᱞᱟ ᱧᱤᱫᱟᱹ ᱫᱷᱟᱹᱵᱤᱡ᱾ ᱛᱚ ᱛᱟᱨᱯᱚᱨᱮ ᱫᱚ ᱦᱮᱡ ᱯᱚᱨᱮ ᱤᱱᱴᱟᱨᱱᱮᱴ ᱦᱮᱡ ᱮᱱ ᱜᱮᱭᱟ ᱦᱚᱞᱟ, ᱢᱟᱱᱮ 11-12 ᱵᱟᱡᱮ᱾ ᱟᱨ ᱛᱮᱦᱮᱧᱟᱜ ᱥᱤᱪᱩᱭᱮᱥᱚᱱ ᱫᱚ ᱪᱮᱫ ᱵᱟᱹᱧ ᱵᱟᱲᱟᱭᱟ, ᱟᱨ ᱯᱨᱚᱯᱚᱨ ᱨᱤᱡᱮᱱ ᱦᱚᱸ ᱵᱟᱹᱧ ᱵᱟᱲᱟᱭᱟ ᱫᱟᱝᱜᱟ ᱪᱮᱫ ᱠᱷᱟᱹᱛᱤᱨ ᱦᱩᱭᱩᱜ ᱠᱟᱱᱟ᱾ ᱢᱟᱱᱮ ᱨᱟᱢᱱᱚᱵᱚᱢᱤ ᱴᱟᱭᱤᱢ ᱨᱮᱫᱚ ᱚᱞᱢᱳᱥᱴ ᱡᱟᱭᱜᱟ ᱨᱮ ᱫᱟᱝᱜᱟ ᱦᱩᱭᱩᱜ ᱜᱮᱭᱟ, ᱟᱞᱮ ᱚᱱᱛᱮ ᱨᱮᱦᱚᱸ ᱦᱩᱭᱩᱜ ᱜᱮᱭᱟ᱾ ᱛᱚ ᱚᱱᱠᱟᱜᱮ᱾ ᱟᱨ ᱱᱤᱛᱚᱜ ᱱᱟᱦᱟᱜ ᱢᱟᱨᱠᱮᱴ ᱥᱮᱫ ᱤᱧ ᱥᱮᱱᱚᱜ ᱞᱟᱹᱜᱤᱫ, ᱫᱟᱠᱟ ᱠᱚ ᱱᱟᱦᱟᱜ ᱤᱧ ᱡᱚᱢ ᱟᱹᱜᱩᱭᱟ, ᱛᱟᱨᱯᱚᱨᱮ ᱱᱟᱦᱟᱜ ᱫᱩᱲᱩᱵ ᱱᱟᱦᱟᱜ ᱤᱧ ᱯᱞᱟᱱᱟ ᱱᱟᱦᱟᱜ ᱤᱧ ᱪᱮᱫ ᱞᱮᱠᱟᱨᱮ ᱜᱟᱯᱟ ᱚᱠᱟ ᱥᱮᱫ ᱤᱧ ᱥᱮᱱᱚᱜ ᱠᱟᱱᱟ᱾ ᱟᱨ ᱱᱚᱸᱰᱮ ᱫᱚ ᱯᱩᱨᱟᱹ ᱢᱟᱱᱮ ᱯᱤᱭᱳᱨ ᱡᱟᱦᱟᱸ ᱱᱟᱜᱟ ᱴᱨᱟᱭᱤᱵᱽ ᱠᱚ, ᱱᱟᱜᱟᱞᱮᱱᱰ ᱡᱟᱦᱟᱸ ᱦᱟᱱᱴᱤᱝ ᱴᱨᱟᱭᱤᱵᱽ ᱠᱚ ᱢᱮᱱᱟᱜ ᱠᱚᱣᱟ, ᱩᱱᱠᱩᱣᱟᱜ ᱵᱷᱤᱰᱤᱭᱳ ᱱᱟᱦᱟᱜ ᱱᱮᱠᱥᱴ ᱵᱷᱤᱰᱤᱭᱳ ᱠᱚ ᱥᱮᱫ ᱱᱟᱦᱟᱜ ᱦᱤᱡᱩᱜᱼᱟ ᱱᱟᱦᱟᱜ᱾ ᱛᱚ ᱚᱱᱟᱜᱮ ᱱᱟᱦᱟᱜ᱾ ᱟᱨ ᱱᱚᱣᱟ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱟᱨ ᱪᱮᱫ, ᱵᱷᱤᱰᱤᱭᱳ ᱥᱮᱭᱟᱨ ᱯᱮ᱾ ᱮᱠᱪᱩᱭᱮᱞᱤ ᱡᱚᱠᱷᱚᱱ ᱠᱷᱚᱱ ᱧᱩᱛᱩᱢᱤᱧ ᱪᱮᱧᱡᱽ ᱟᱠᱟᱫᱼᱟ, ᱵᱷᱤᱰᱤᱭᱳ ᱵᱷᱤᱭᱩ ᱜᱮ ᱵᱟᱭ ᱥᱮᱱᱚᱜ ᱠᱟᱱᱟ ᱪᱮᱱᱮᱞ ᱧᱩᱛᱩᱢ ᱪᱮᱧᱡᱽ ᱯᱚᱨᱮ᱾ ᱛᱚ ᱪᱮᱫ ᱦᱚᱸ ᱵᱟᱝ, ᱪᱚᱞᱚ᱾